ᱡᱚᱦᱟᱨ ᱜᱮ ᱜᱟᱛᱮ ᱠᱚ, ᱤᱧᱟᱹᱜ ᱟᱨ ᱢᱤᱫᱴᱟᱝ ᱢᱤᱱᱤ ᱵᱷᱞᱚᱜ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱣᱮᱫᱟᱨ ᱥᱮ ᱟᱹᱰᱤ ᱢᱚᱡᱽ ᱜᱮ ᱛᱟᱦᱮᱸ ᱠᱟᱱᱟ ᱟᱨ ᱧᱮᱞ ᱫᱟᱲᱮᱭᱟᱜ ᱠᱟᱱᱟ ᱯᱮ ᱥᱮᱨᱢᱟ ᱛᱤᱱᱟᱹᱜ ᱢᱚᱡᱽ ᱱᱤᱞ ᱜᱮ ᱧᱮᱞᱚᱜ ᱠᱟᱱᱟ᱾ ᱵᱟᱦᱟ ᱫᱟᱨᱮ ᱨᱮᱱᱟᱜ ᱪᱟᱨᱟᱭ ᱦᱟᱛᱟᱣ ᱠᱟᱜ ᱛᱟᱦᱮᱱᱟ ᱜᱚᱜᱚ, ᱛᱚ ᱚᱱᱟ ᱨᱮᱜᱮ ᱫᱟᱜ ᱠᱚᱧ ᱮᱢᱟᱜ ᱠᱟᱱ ᱛᱟᱦᱮᱱᱟ᱾ ᱟᱨ ᱱᱚᱛᱮ ᱵᱷᱟᱭ ᱫᱟᱠᱟ ᱩᱛᱩᱭ ᱠᱷᱮᱞ ᱠᱟᱱ ᱛᱟᱦᱮᱱᱟ, ᱛᱚᱭ ᱢᱤᱛᱟᱹᱧ ᱠᱟᱱᱟ ᱡᱮ, "ᱫᱤᱫᱤ, ᱦᱤᱡᱩᱜ ᱢᱮ, ᱫᱟᱠᱟ ᱡᱚᱢ ᱛᱤᱧ ᱢᱮ᱾" ᱱᱟᱦᱟᱜ ᱡᱩᱜᱽ ᱨᱮᱱ ᱟᱹᱰᱤᱜᱟᱱ ᱜᱤᱫᱽᱨᱟᱹ ᱜᱮ ᱱᱚᱝᱠᱟ ᱫᱟᱠᱟ ᱩᱛᱩ ᱠᱷᱮᱞ ᱥᱮ ᱮᱢᱟᱱ ᱛᱮᱭᱟᱜ ᱠᱷᱮᱞ ᱠᱚ ᱵᱟᱝ ᱠᱚ ᱠᱷᱮᱞ ᱜᱮᱭᱟ᱾ ᱤᱧ ᱢᱟ ᱠᱟᱹᱴᱤᱡ ᱡᱚᱠᱷᱮᱡ ᱫᱚᱢᱮ ᱜᱮ ᱫᱟᱠᱟ ᱩᱛᱩᱧ ᱠᱷᱮᱞ ᱠᱟᱱ ᱛᱟᱦᱮᱱᱟ᱾ ᱟᱡ ᱫᱟᱫᱟ ᱦᱚᱸ ᱯᱟᱥᱮ ᱨᱮᱭ ᱛᱟᱦᱮᱸ ᱠᱟᱱᱟ, ᱛᱚ ᱩᱱᱤ ᱦᱚᱸ ᱡᱚᱢ ᱞᱟᱹᱜᱤᱫ ᱦᱚᱦᱚᱣᱟᱭ ᱠᱟᱱ ᱛᱟᱦᱮᱱᱟ᱾ ᱫᱟᱠᱟ ᱡᱚᱢ ᱠᱷᱟᱡ᱾ ᱱᱟᱦᱟᱜ ᱡᱩᱜᱽ ᱨᱮᱱ ᱵᱮᱥᱤᱨ ᱵᱷᱟᱜᱽ ᱜᱤᱫᱽᱨᱟᱹ ᱜᱮ ᱢᱟ ᱯᱷᱳᱱ ᱨᱮ ᱜᱮᱢ ᱠᱚ ᱠᱷᱮᱞ, ᱛᱟᱦᱚᱞᱮ ᱠᱷᱟᱱ ᱪᱤᱠᱟᱹᱛᱮ ᱫᱟᱠᱟ ᱩᱛᱩ ᱠᱷᱮᱞ ᱥᱮ ᱠᱟᱵᱟᱰᱤ ᱠᱷᱮᱞ ᱥᱮ ᱮᱢᱟᱱ ᱛᱮᱭᱟᱜ ᱠᱷᱮᱞ ᱫᱚᱠᱚ ᱥᱮᱬᱟᱭᱟ? ᱚᱠᱛᱚ ᱯᱟᱨᱚᱢ ᱥᱟᱶ ᱥᱟᱶᱛᱮ ᱟᱹᱰᱤᱜᱟᱱ ᱡᱤᱱᱤᱥ ᱯᱟᱨᱚᱢᱚᱜ ᱠᱟᱱᱟ ᱟᱨ ᱟᱹᱰᱤᱜᱟᱱ ᱡᱤᱱᱤᱥ ᱵᱚᱫᱚᱞᱚᱜ ᱠᱟᱱᱟ᱾ ᱢᱮᱱᱠᱷᱟᱱ ᱟᱵᱚ ᱢᱟ ᱱᱤᱛᱚᱜ ᱱᱚᱣᱟ ᱚᱠᱛᱚ ᱥᱟᱶ ᱛᱟᱲᱟᱢ ᱛᱮᱜᱮ ᱦᱩᱭᱩᱜ ᱛᱟᱵᱚᱱᱟ᱾ ᱚᱱᱟᱛᱮ ᱟᱵᱚᱣᱟᱜ ᱞᱟᱹᱠᱛᱤ ᱠᱟᱱᱟ ᱵᱤᱛᱟᱹᱣ ᱯᱟᱨᱚᱢ ᱟᱠᱟᱱ ᱱᱟᱯᱟᱭ ᱚᱠᱛᱚ ᱠᱚ ᱥᱮ ᱱᱟᱯᱟᱭ ᱡᱤᱱᱤᱥ ᱠᱚᱵᱚᱱ ᱥᱟᱵ ᱫᱚᱦᱚᱭ ᱢᱟ ᱱᱟᱦᱟᱜ ᱚᱠᱛᱚ ᱨᱮ᱾ ᱛᱚ ᱜᱟᱛᱮ ᱠᱚ, ᱱᱚᱣᱟ ᱢᱤᱱᱤ ᱵᱷᱞᱚᱜ ᱚᱠᱟ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱠᱟᱛᱮ ᱵᱟᱰᱟᱭ